ᱫᱮᱞᱟ, ᱫᱮᱞᱟ ᱱᱚᱛᱮ ᱦᱤᱡᱩᱜ ᱢᱮ, ᱫᱮᱞᱟ᱾ ᱪᱮᱞᱮᱭᱟ ᱫᱮᱲ ᱯᱷᱩᱴᱤᱭᱟᱹ, ᱩᱱᱤ ᱞᱮ ᱚᱠᱟᱭᱮᱱᱟ? ᱛᱮᱧᱟᱝ, ᱛᱮᱦᱮᱧ ᱞᱮᱠᱟ ᱨᱟᱹᱥᱠᱟᱹ ᱢᱟᱦᱟ ᱨᱮ ᱚᱱᱠᱟ ᱫᱚ ᱟᱞᱚᱵᱤᱱ ᱧᱩᱛᱩᱢᱤᱧᱟ᱾ ᱤᱨᱤᱞ ᱢᱮ ᱠᱚᱲᱟ ᱠᱟᱹᱱᱟᱹᱧ᱾ ᱦᱮᱸ, ᱤᱧᱟᱜ ᱧᱩᱛᱩᱢ ᱱᱤᱢᱟᱹᱭ ᱢᱮᱱᱛᱮ ᱜᱮ ᱦᱚᱦᱚᱣᱟᱹᱧ ᱵᱤᱱ᱾ ᱩᱱᱤ ᱫᱚ ᱚᱠᱟᱭᱮᱱᱟᱭ? ᱵᱟᱝᱟ, ᱢᱚᱱᱮ ᱦᱩᱭᱩᱜ ᱠᱟᱱᱟ ᱡᱟᱦᱟᱱᱟᱜ ᱠᱟᱹᱢᱤ ᱨᱮ ᱟᱴᱠᱟᱣ ᱟᱠᱟᱱᱟᱭ᱾ ᱢᱟ, ᱢᱟᱲᱟᱝ ᱱᱩᱭ ᱠᱮᱠ ᱵᱚᱱ ᱜᱮᱫ ᱦᱚᱪᱚ ᱞᱮᱜᱮ᱾ ᱪᱚᱞᱚ ᱦᱟᱲᱟᱢ, ᱱᱤᱛᱚᱜ ᱫᱚ ᱠᱮᱠ ᱞᱟᱝ ᱜᱮᱫ ᱞᱮᱜᱮ᱾ ᱵᱟᱝ᱾ ᱪᱮᱫᱟᱜ? ᱵᱟᱝᱟ ᱫᱚ ᱪᱮᱫᱟᱜ? ᱫᱩᱫᱩᱣᱟᱜ ᱵᱟᱨᱛᱷᱰᱮ ᱨᱮ ᱟᱡ ᱵᱟᱵᱟ ᱛᱟᱹᱠᱤᱱ ᱛᱮ ᱛᱚᱨᱚᱠ ᱥᱮᱨᱮᱧ ᱠᱮᱜᱼᱟ ᱠᱤᱱ᱾ ᱤᱧᱟᱜ ᱵᱟᱨᱛᱷᱰᱮ ᱨᱮ ᱚᱠᱚᱭ ᱵᱟᱠᱚ ᱥᱮᱨᱮᱧᱮᱜᱼᱟ? ᱟᱯᱮ ᱥᱟᱞᱟᱜ ᱟᱹᱲᱤ, ᱟᱹᱲᱤ, ᱟᱹᱲᱤ᱾ ᱥᱩᱱᱤᱞ, ᱱᱤᱛᱚᱜ ᱫᱚ ᱮᱱᱠᱷᱟᱱ ᱢᱤᱫᱴᱟᱝ ᱥᱮᱨᱮᱧ ᱦᱩᱭ ᱟᱢᱟ᱾ ᱦᱤᱞᱤ ᱫᱟᱹᱭ, ᱮᱱᱠᱷᱟᱱ ᱟᱢ ᱦᱚᱸ᱾